ᱥᱟᱱᱛᱟᱞᱤ NET SET, WB SSC, WB TET, PTET YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱡᱟᱦᱟᱸ ᱫᱚᱵᱚᱱ ᱜᱟᱞᱢᱟᱨᱟᱣᱮᱫ ᱛᱟᱦᱮᱸ ᱠᱟᱱᱟ ᱡᱮ ᱵᱷᱟᱸᱰᱟᱱ ᱞᱟᱠᱪᱟᱨ ᱨᱮᱱᱟᱜ ᱠᱟᱛᱷᱟ ᱠᱚ᱾ ᱛᱚ ᱱᱚᱰᱮ ᱵᱚᱱ ᱜᱟᱞᱢᱟᱨᱟᱣᱟ ᱱᱤᱛᱚᱜ ᱫᱚ ᱡᱟᱦᱟᱸ ᱫᱚ ᱵᱷᱟᱸᱰᱟᱱ ᱚᱠᱛᱚ ᱨᱮᱱᱟᱜ ᱚᱠᱟ ᱞᱮᱠᱟᱱ ᱥᱮᱨᱮᱧ ᱠᱚ, ᱥᱮᱨᱮᱧ ᱠᱚ ᱛᱤᱱ ᱞᱮᱠᱟᱱᱟᱜ ᱠᱟᱱᱟ ᱵᱚᱱ ᱧᱮᱞ ᱠᱮᱫᱟ, ᱟᱨ ᱚᱠᱟ ᱚᱠᱟ ᱚᱠᱛᱚ ᱪᱮᱫ ᱞᱮᱠᱟ ᱠᱚ ᱥᱮᱨᱮᱧᱟ, ᱚᱱᱟ ᱵᱚᱱ ᱜᱟᱞᱢᱟᱨᱟᱣᱟ ᱱᱤᱛᱚᱜ ᱫᱚ᱾ ᱱᱚᱰᱮ ᱡᱟᱦᱟᱸ ᱵᱚᱱ ᱧᱮᱞᱟ ᱡᱮ ᱱᱤᱛᱚᱜ ᱫᱚ ᱡᱮ ᱫᱩᱠᱷᱟᱹᱞᱤ ᱥᱮᱨᱮᱧ ᱵᱤᱥᱮᱥ ᱠᱟᱭᱛᱮ ᱫᱩᱠᱷᱟᱹᱞᱤ ᱜᱷᱟᱨᱚᱸᱡᱽ ᱨᱮᱠᱚ ᱨᱟᱦᱟᱭᱟ᱾ ᱫᱩᱠ ᱨᱮᱠᱚ ᱯᱟᱲᱟᱣ ᱞᱮᱱᱠᱷᱟᱱ ᱦᱚᱲ ᱱᱚᱝᱠᱟᱱ ᱨᱟᱦᱟ ᱟᱛᱮ ᱠᱚ ᱥᱮᱨᱮᱧᱟ, ᱚᱱᱟ ᱫᱚ ᱱᱚᱝᱠᱟ᱾ ᱪᱮᱫ ᱞᱮᱫᱟᱭ, ᱦᱟᱭ ᱦᱟᱭ ᱨᱮ ᱛᱚᱣᱟ ᱫᱟᱨᱮ ᱛᱤᱧ ᱫᱚ, ᱛᱚᱣᱟ ᱫᱟᱨᱮ ᱛᱤᱧ ᱫᱚᱭ ᱜᱩᱨ ᱮᱱ ᱛᱤᱧ ᱫᱚ, ᱛᱚᱠᱟ ᱠᱚᱲ ᱨᱤᱧ ᱫᱟᱬᱟ ᱞᱮᱨᱮ, ᱛᱚᱣᱟ ᱫᱟᱨᱮᱭᱟᱜ ᱨᱩᱯᱤᱧ ᱧᱮᱞ ᱧᱟᱢ ᱛᱟᱭᱟ᱾ ᱦᱟᱭ ᱨᱮ, ᱦᱟᱭ ᱨᱮ ᱱᱤᱱ ᱫᱟᱨᱟ ᱫᱚ, ᱥᱤᱢ ᱮᱸᱜᱟ ᱞᱮᱠᱟᱭ ᱜᱩᱸᱜᱩᱫ ᱞᱮᱭᱟ᱾ ᱛᱮᱦᱮᱧ ᱫᱚ ᱜᱚ ᱥᱤᱢ ᱦᱚᱯᱚᱱ ᱞᱮᱠᱟ, ᱛᱮᱦᱮᱧ ᱫᱚ ᱜᱚ ᱞᱚ ᱠᱮᱫ ᱞᱮᱭᱟ᱾ ᱛᱚ ᱱᱚᱣᱟ ᱥᱮᱨᱮᱧ ᱛᱟᱞᱟ ᱫᱚ ᱟᱵᱚ ᱵᱚᱱ ᱵᱟᱰᱟᱭ ᱧᱟᱢ ᱫᱟᱲᱮᱭᱟᱜ ᱠᱟᱱᱟ ᱡᱮ ᱪᱮᱫ ᱞᱮᱠᱟ, ᱡᱮ ᱥᱤᱢ ᱮᱸᱜᱟ ᱞᱮᱠᱟ ᱞᱟᱹᱭᱫᱟᱭ ᱡᱮ ᱜᱩᱸᱜᱩᱫ ᱫᱚᱦᱚ ᱞᱮᱫ ᱞᱮᱭᱟᱭ, ᱛᱮᱦᱮᱧ ᱫᱚ ᱠᱤᱱᱛᱩ ᱪᱤᱠᱟᱹᱣᱟᱫ ᱞᱮᱭᱟᱭ, ᱵᱟᱹᱜᱤ ᱦᱚᱴᱚᱣᱟᱫ ᱞᱮᱭᱟᱭ, ᱢᱮᱱᱫᱚ ᱜᱩᱨ ᱮᱱ ᱠᱷᱟᱱ ᱟᱫᱚ ᱩᱱᱤ ᱫᱚ ᱟᱞᱮ ᱩᱱᱤᱭᱟᱜ ᱠᱚᱞᱮ ᱠᱷᱚᱱ ᱞᱮ ᱥᱟᱦᱟᱭᱮᱱᱟ᱾ ᱱᱚᱣᱟ ᱢᱤᱫᱴᱟᱝ ᱫᱩᱠᱷᱟᱹᱞᱤ ᱨᱮᱱᱟᱜ ᱡᱟᱦᱟᱸ ᱪᱤᱛᱟᱹᱨ ᱱᱚᱣᱟ ᱥᱮᱨᱮᱧ ᱛᱟᱞᱟᱛᱮ ᱵᱟᱰᱟᱭ ᱧᱟᱢᱚᱜ ᱠᱟᱱᱟ᱾ ᱚᱱᱠᱟᱜᱮ ᱤᱱᱟᱹ ᱯᱚᱨᱮ ᱦᱚᱸᱵᱚᱱ ᱧᱮᱞᱟ ᱡᱮ ᱪᱮᱫ ᱮ ᱞᱟᱹᱭᱮᱫ ᱠᱟᱱᱟ, ᱱᱚᱣᱟ ᱥᱮᱨᱮᱧ ᱨᱮᱱᱟᱜ ᱪᱮᱫ ᱵᱷᱟᱵᱟᱨᱛᱷᱚ ᱥᱮ ᱢᱮᱱᱮᱛ ᱛᱮᱫ ᱚᱠᱟ ᱞᱮᱠᱟ ᱱᱚᱣᱟ ᱥᱮᱨᱮᱧ ᱛᱟᱞᱟ ᱛᱮᱵᱚᱱ ᱵᱟᱰᱟᱭ ᱧᱟᱢ ᱫᱟᱲᱮᱭᱟᱜ ᱠᱟᱱᱟ᱾ ᱦᱮᱸ, ᱱᱚᱰᱮ ᱱᱚᱣᱟ ᱥᱮᱨᱮᱧ ᱨᱮᱱᱟᱜ ᱠᱟᱛᱷᱟ ᱫᱚ ᱠᱟᱱᱟ, ᱟᱭᱳ ᱵᱟᱵᱟ ᱨᱤᱱ ᱫᱚ ᱥᱟᱱᱟᱢ ᱜᱤᱫᱽᱨᱟᱹ ᱜᱮ ᱫᱩᱞᱟᱹᱲ ᱨᱮᱱ ᱠᱟᱱᱟ ᱠᱚ᱾ ᱡᱟᱦᱟᱸᱭ ᱫᱤᱥᱚᱢ ᱥᱟᱱᱟᱢ ᱟᱛᱮᱭ ᱚᱠᱛᱚᱭ ᱦᱟᱹᱨ ᱥᱟᱢᱴᱟᱣ ᱠᱚᱣᱟ, ᱥᱟᱱᱟᱢ ᱫᱩᱠ ᱠᱷᱚᱱ ᱚᱣᱟᱨ ᱠᱚᱣᱟᱭ, ᱢᱮᱱᱠᱷᱟᱱ ᱛᱮᱦᱮᱧ ᱫᱚᱭ ᱵᱟᱹᱜᱤᱭᱟᱫ ᱠᱚᱣᱟ᱾ ᱟᱨᱦᱚᱸ ᱱᱚᱣᱟ ᱥᱮᱨᱮᱧ ᱫᱟᱨᱟᱭ ᱛᱮ ᱞᱟᱹᱭ ᱦᱚᱪᱚᱭᱮᱫᱟᱭ, ᱫᱷᱟᱹᱨᱛᱤ ᱨᱮᱱᱟᱜ ᱚᱠᱟ ᱠᱚᱬ ᱨᱮ ᱪᱟᱞᱟᱣ ᱞᱮᱱᱠᱷᱟᱱ ᱛᱚᱣᱟ ᱫᱟᱨᱮ ᱯᱟᱸᱡᱟ ᱧᱟᱢᱮᱭᱟᱭ᱾ ᱪᱮ ᱟᱡ ᱟᱭᱳ ᱪᱮ ᱵᱟᱵᱟᱣᱟᱜ ᱨᱩᱯ ᱢᱚᱦᱚᱨ ᱫᱚᱭ ᱧᱮᱞ ᱧᱟᱢ ᱛᱟᱭᱟ᱾ ᱱᱩᱭ ᱮᱸᱜᱟᱛ ᱜᱮ ᱥᱟᱱᱟᱢ ᱜᱤᱫᱽᱨᱟᱹ ᱠᱚ ᱥᱤᱢ ᱮᱸᱜᱟ ᱞᱮᱠᱟᱭ ᱜᱩᱸᱜᱩᱫ ᱫᱚᱦᱚ ᱠᱟᱛᱮ ᱠᱟᱠᱚ ᱛᱟᱦᱮᱸ ᱠᱟᱱᱟᱭ᱾ ᱢᱮᱱᱠᱷᱟᱱ ᱱᱤᱛᱚᱜ ᱫᱚ ᱩᱱᱤ ᱵᱚᱸᱜᱟ ᱛᱟᱞᱟ ᱟᱠᱟᱱ ᱠᱷᱟᱹᱛᱤᱨ ᱛᱮᱦᱮᱧ ᱠᱷᱚᱱ ᱫᱚ ᱚᱠᱚᱭ ᱜᱩᱸᱜᱩᱫ ᱫᱚᱦᱚ ᱠᱚᱣᱟ ᱟᱨ ᱚᱠᱚᱭᱮ ᱧᱮᱞ ᱥᱟᱢᱴᱟᱣ ᱠᱚᱣᱟ? ᱚᱱᱟ ᱠᱷᱟᱹᱛᱤᱨ ᱜᱮᱠᱚ ᱨᱟᱜ ᱦᱚᱢᱚᱨ ᱮᱫᱟ, ᱦᱟᱭ ᱨᱮ, ᱦᱟᱭ ᱨᱮ ᱛᱚᱣᱟ ᱫᱟᱨᱮ ᱛᱤᱧ, ᱛᱚᱣᱟ ᱫᱟᱨᱮ ᱫᱚᱜᱚᱭ ᱜᱩᱨ ᱮᱱ ᱛᱤᱧ ᱫᱚᱭ, ᱛᱚᱠᱟ ᱠᱚᱲᱤᱧ ᱫᱟᱬᱟ ᱞᱮᱨᱮ, ᱛᱚᱣᱟ ᱫᱟᱨᱮ ᱨᱮᱭᱟᱜ ᱨᱩᱯ ᱫᱚᱧ ᱧᱮᱞ ᱧᱟᱢ ᱛᱟᱭᱟ᱾ ᱛᱚ ᱱᱚᱰᱮ ᱜᱮ ᱟᱨᱚ ᱚᱱᱟ ᱥᱮᱨᱮᱧ ᱜᱮ ᱫᱚᱦᱲᱟ ᱠᱟᱣᱫᱟᱭ᱾ ᱛᱚ ᱫᱚᱦᱲᱟ ᱞᱮᱠᱟᱛᱮ ᱵᱚᱱ ᱧᱮᱞ ᱮᱫᱟ᱾ ᱛᱟᱨᱯᱚᱨᱮ ᱱᱚᱰᱮ ᱪᱮᱫ ᱮ ᱞᱟᱹᱭ ᱮᱫᱟᱭ ᱡᱮ, ᱦᱟᱭ ᱨᱮ, ᱦᱟᱭ ᱨᱮ ᱱᱤᱱ ᱫᱟᱨᱟ ᱫᱚ ᱥᱤᱢ ᱮᱸᱜᱟ ᱞᱮᱠᱟᱭ ᱜᱩᱸᱜᱩᱫ ᱞᱮᱫ ᱞᱮᱭᱟ, ᱛᱮᱦᱮᱧ ᱫᱚᱜᱚ ᱥᱤᱢ ᱦᱚᱯᱚᱱ ᱞᱮᱠᱟ, ᱛᱮᱦᱮᱧ ᱫᱚᱜᱚ ᱠᱚᱴᱟ ᱵᱟᱹᱜᱤ ᱦᱚᱴᱚᱣᱟᱫ ᱞᱮᱭᱟ᱾ ᱦᱟᱭ ᱨᱮ ᱦᱟᱭ ᱱᱤᱱ ᱫᱟᱨᱟ ᱫᱚ ᱡᱟᱦᱟᱸ ᱠᱷᱚᱱᱤᱧ ᱞᱮ ᱦᱤᱡᱩᱜᱼᱟ, ᱮᱸᱜᱟᱧ ᱫᱚ ᱫᱩᱣᱟᱹᱨ ᱨᱮ ᱫᱩᱲᱩᱵ ᱠᱟᱛᱮᱫ ᱠᱤᱥᱱᱤ ᱦᱚᱯᱚᱱ ᱞᱮᱠᱟᱭ ᱪᱮᱨᱮᱡ ᱫᱟᱨᱟᱢ ᱞᱮᱭᱟ᱾ ᱛᱚ ᱱᱚᱣᱟ ᱥᱮᱨᱮᱧ ᱨᱮᱱᱟᱜ ᱟᱨᱚ ᱡᱟᱦᱟᱸ ᱜᱟᱹᱦᱤᱨ ᱛᱮ ᱢᱩᱪᱟᱹᱫ ᱨᱮ ᱟᱨᱚ ᱪᱮᱫ ᱞᱟᱹᱭᱮᱫ ᱠᱟᱱᱟᱭ ᱡᱮ ᱚᱱᱟ ᱨᱮᱱᱟᱜ ᱵᱤᱥᱲᱤ ᱛᱮᱫ ᱜᱮ ᱱᱚᱰᱮ ᱵᱚᱱ ᱟᱨᱚ ᱵᱚᱱ ᱜᱟᱞᱚᱪ ᱫᱟ᱾ ᱠᱤᱥᱱᱤ ᱦᱚᱯᱚᱱ ᱞᱮᱠᱟᱭ ᱪᱮᱨᱮᱡ ᱫᱟᱨᱟᱢ ᱞᱮᱭᱟ, ᱢᱮᱱᱫᱚ ᱱᱚᱣᱟ ᱥᱮᱨᱮᱧ ᱛᱟᱞᱟ ᱛᱮᱜᱮ ᱡᱤᱣᱤ ᱱᱟᱯᱟᱭ ᱛᱟᱦᱮᱸ ᱠᱚᱜ ᱚᱠᱛᱚ ᱱᱩᱱᱟᱹᱜ ᱱᱟᱯᱟᱭᱮ ᱟᱯᱱᱟᱨᱮᱫ ᱠᱚ ᱛᱟᱦᱮᱸ ᱠᱟᱱᱟ, ᱚᱱᱟ ᱨᱮᱭᱟᱜ ᱜᱩᱱ ᱜᱮ ᱥᱮᱨᱮᱧ ᱫᱟᱨᱟᱭ ᱛᱮᱭ ᱥᱚᱫᱚᱨ ᱮᱫᱟ᱾ ᱱᱚᱰᱮ ᱫᱚ ᱵᱚᱸᱜᱟ ᱛᱟᱞᱟ ᱛᱟᱭᱱᱚᱢ ᱮ ᱩᱭᱦᱟᱹᱨ ᱮᱫᱟ ᱡᱮ ᱟᱭᱳ ᱛᱟᱦᱮᱸ ᱚᱠᱛᱚ ᱫᱚ ᱟᱞᱮ ᱡᱟᱦᱟᱸ ᱞᱮᱱᱠᱷᱟᱱ ᱞᱮ ᱩᱱᱤ ᱜᱮᱭ ᱧᱮᱞ ᱥᱟᱢᱴᱟᱣ ᱞᱮᱭᱟ᱾ ᱩᱱᱤ ᱟᱭᱳ ᱜᱮ ᱟᱞᱮ ᱡᱟᱦᱟᱸ ᱥᱮᱫ ᱥᱮᱱ ᱠᱟᱛᱮᱫ ᱨᱩᱣᱟᱹᱲ ᱚᱠᱛᱚᱭ ᱠᱚᱭᱚᱜ ᱦᱚᱨ ᱫᱟᱨᱟᱢ ᱠᱟᱞᱮ ᱠᱟᱱ ᱛᱟᱦᱮᱸ ᱠᱟᱱᱟᱭ᱾ ᱛᱚ ᱱᱚᱣᱟ ᱥᱮᱨᱮᱧ ᱵᱚᱱ ᱱᱚᱰᱮ ᱵᱚᱱ ᱧᱮᱞᱮᱫ ᱠᱟᱱᱟ᱾ ᱛᱚ ᱤᱱᱟᱹ ᱯᱚᱨᱮ ᱱᱚᱰᱮ ᱪᱮᱫ ᱮ ᱞᱟᱹᱭᱮᱫ ᱠᱟᱱᱟᱭ, ᱟᱨᱚ ᱢᱤᱫᱴᱟᱝ ᱚᱱᱠᱟᱱᱟᱜ ᱥᱮᱨᱮᱧ ᱜᱮ ᱱᱚᱰᱮ ᱟᱨᱚᱭ ᱞᱟᱹᱭᱮᱫ ᱠᱟᱱᱟ ᱡᱮ ᱡᱟᱦᱟᱸ ᱫᱚ ᱡᱷᱟᱹᱞ ᱦᱚᱨ ᱱᱟᱹᱭ ᱜᱟᱰᱟ ᱵᱤᱫᱟᱹᱭ ᱥᱮᱨᱮᱧ, ᱥᱮᱨᱢᱟ ᱥᱤᱛᱩᱝ ᱚᱛ ᱞᱚᱞᱚ, ᱦᱮᱸ, ᱥᱮᱨᱢᱟ ᱥᱤᱛᱩᱝ ᱚᱛ ᱞᱚᱞᱚ, ᱪᱮᱫ ᱞᱮᱫᱟᱭ? ᱥᱮᱨᱢᱟ ᱥᱤᱛᱩᱝ ᱚᱛ ᱞᱚᱞᱚ, ᱛᱟᱲᱟᱢ ᱨᱮᱢᱟ ᱥᱟᱺᱜᱤᱧ ᱜᱮ, ᱢᱟᱹᱡᱷᱤ ᱱᱟᱭᱠᱮ ᱛᱟᱞᱟᱨᱮ ᱦᱚᱨᱤ ᱵᱳᱞ ᱫᱚ ᱰᱟᱠ ᱢᱮ᱾ ᱡᱟᱹᱛᱤ ᱨᱮᱫᱚ ᱫᱮᱞᱟᱵᱚᱱ ᱛᱩᱯᱩ ᱱᱟᱹᱭ ᱢᱟ ᱜᱚᱝᱜᱟ ᱜᱷᱟᱴ ᱨᱮ, ᱡᱟᱹᱛᱤ ᱦᱚᱨᱤ ᱵᱳᱞ ᱫᱚ ᱢᱮᱱ ᱢᱮ, ᱡᱟᱹᱛᱤ ᱜᱚᱝᱜᱟ ᱜᱚᱭᱟ ᱤᱧ ᱢᱮ᱾ ᱛᱚ ᱱᱚᱣᱟ ᱞᱮᱠᱟᱛᱮ ᱱᱚᱣᱟ ᱦᱚᱸ ᱢᱤᱫᱴᱟᱝ ᱟᱹᱰᱤ ᱫᱟᱢᱟᱱᱟ ᱥᱮᱨᱮᱧ ᱠᱟᱱᱟ, ᱡᱟᱦᱟᱸ ᱫᱚ ᱡᱟᱝ ᱵᱟᱦᱟ ᱵᱳᱦᱮᱞ ᱚᱠᱛᱚ ᱨᱮᱱᱟᱜ ᱠᱟᱛᱷᱟ ᱱᱚᱰᱮᱭ ᱞᱟᱹᱭ ᱦᱚᱪᱚᱭᱮᱫ ᱠᱟᱱᱟ᱾ ᱟᱵᱚ ᱡᱟᱝ ᱵᱟᱦᱟ ᱚᱠᱟᱨᱮ ᱵᱳᱦᱮᱞ ᱞᱟᱹᱠᱛᱤ ᱠᱟᱱ ᱛᱟᱵᱚᱱᱟ, ᱥᱮ ᱟᱵᱚ ᱚᱠᱟ ᱨᱮᱵᱚᱱ ᱵᱳᱦᱮᱞᱟ ᱡᱟᱝ ᱵᱟᱦᱟ ᱫᱚ᱾ ᱛᱚ ᱱᱚᱰᱮ ᱚᱱᱟ ᱨᱮᱱᱟᱜ ᱡᱟᱦᱟᱸ ᱜᱟᱞᱚᱪ ᱨᱮᱵᱚᱱ ᱜᱟᱞᱢᱟᱨᱟᱣᱟ, ᱛᱚ ᱱᱚᱰᱮ ᱵᱚᱱ ᱧᱮᱞ ᱫᱟᱲᱮᱭᱟᱜᱼᱟ ᱡᱮ ᱪᱮᱫ ᱞᱟᱹᱭ ᱫᱟᱭ, ᱡᱮ ᱪᱮᱛᱟᱱ ᱨᱮ ᱮᱢ ᱟᱠᱟᱱ ᱥᱮᱨᱮᱧ ᱞᱮᱠᱟᱛᱮ ᱢᱮᱱ ᱟᱠᱟᱱᱟ ᱡᱮ ᱡᱟᱦᱟᱱ ᱥᱤᱛᱩᱝ ᱞᱚᱞᱚ ᱦᱚᱭ ᱛᱟᱞᱟᱛᱮ ᱡᱮᱞᱮᱧ ᱦᱚᱨ ᱛᱟᱲᱟᱢ ᱠᱟᱛᱮᱫ ᱠᱚ ᱥᱮᱱᱚᱜᱼᱟ᱾ ᱚᱱᱟ ᱚᱠᱛᱚ ᱜᱮ ᱩᱱᱤ ᱫᱚ ᱢᱟᱹᱡᱷᱤ ᱱᱟᱭᱠᱮ ᱟᱹᱛᱩ ᱦᱚᱲ ᱠᱚ ᱥᱟᱢᱟᱝ ᱨᱮ ᱫᱷᱚᱨᱚᱢ ᱰᱟᱠ ᱦᱚᱸ ᱠᱚᱨᱟᱣ ᱦᱩᱭ ᱟᱭᱟ᱾ ᱟᱨᱦᱚᱸ ᱛᱤᱥ ᱡᱷᱟᱹᱞ ᱦᱚᱨ ᱠᱚ ᱥᱮᱱᱚᱜᱼᱟ, ᱚᱱᱟ ᱚᱠᱛᱚ ᱛᱟᱲᱟᱢ ᱞᱟᱹᱜᱤᱫ ᱩᱰᱩᱝ ᱟᱠᱟᱱ ᱰᱟᱦᱟᱨ ᱟᱠᱟᱱ ᱢᱟᱹᱡᱷᱤ ᱱᱟᱭᱠᱮ ᱛᱟᱞᱟᱨᱮ ᱢᱮᱱᱟᱜ ᱠᱚ, ᱩᱱᱠᱩ ᱥᱟᱶ ᱵᱤᱫᱟᱹᱭ ᱦᱟᱛᱟᱣ ᱮᱫᱟ᱾ ᱜᱩᱨ ᱟᱠᱟᱱ ᱟᱛᱢᱟ ᱢᱮᱱ ᱮᱫᱟᱭ, ᱡᱟᱝ ᱵᱟᱦᱟ ᱵᱚᱦᱮᱞ ᱚᱠᱛᱚ ᱪᱟᱸᱫᱚ ᱵᱚᱸᱜᱟ ᱢᱮᱱᱮᱫ ᱦᱚᱨ ᱩᱫᱩᱜᱟ ᱧᱩᱛᱩᱢ ᱧᱩᱢ ᱟᱜ ᱢᱮ᱾ ᱛᱚ ᱤᱱᱟᱹ ᱯᱚᱨᱮ ᱪᱮᱫ ᱮ ᱢᱮᱱᱮᱫ ᱠᱟᱱᱟ ᱡᱮ ᱡᱟᱦᱟᱸᱭ ᱨᱮᱱ ᱟᱭᱳ ᱵᱟᱵᱟ ᱠᱚ ᱜᱩᱨ ᱞᱮᱱᱠᱷᱟᱱ ᱩᱱᱠᱩᱣᱟᱜ ᱡᱟᱝ ᱵᱟᱦᱟ ᱱᱟᱹᱭᱛᱮ ᱤᱫᱤ ᱡᱚᱠᱷᱚᱱ ᱥᱮᱨᱮᱧ ᱪᱮᱫᱟᱭ, ᱱᱚᱣᱟ ᱨᱟᱪᱟ ᱛᱟᱞᱟ ᱨᱟᱪᱟ ᱨᱮ ᱱᱟᱹᱰᱤ ᱜᱚᱢᱦᱮᱲ ᱵᱟᱲᱮ ᱦᱟᱲᱮ ᱞᱮᱱ ᱫᱚ, ᱱᱟᱹᱰᱤ ᱩᱢᱩᱞ ᱵᱟᱲᱮ ᱛᱟᱦᱮᱸ ᱞᱮᱱ ᱫᱚ, ᱨᱟᱥᱟ ᱠᱚ ᱪᱮᱯᱮᱡ ᱠᱮᱫ ᱫᱟᱨᱮ ᱵᱷᱤᱸᱫᱟᱹᱲᱮᱱ, ᱦᱟᱭ ᱨᱮ ᱢᱟᱹᱲᱤ ᱠᱚ ᱡᱚᱲ ᱦᱟᱞᱮ ᱰᱟᱞᱮ᱾ ᱛᱚ ᱱᱚᱣᱟ ᱥᱮᱨᱮᱧ ᱛᱟᱞᱟᱛᱮ ᱢᱮᱱ ᱟᱠᱟᱱᱟ ᱡᱮ ᱵᱟᱠᱷᱩᱞ ᱛᱟᱞᱟᱨᱮ ᱟᱹᱰᱤ ᱦᱮᱢᱟᱞ ᱵᱟᱲᱮ ᱫᱟᱨᱮ ᱛᱟᱦᱮᱸ ᱠᱟᱱᱟ, ᱚᱱᱟ ᱨᱮᱱᱟᱜ ᱩᱢᱩᱞ ᱟᱹᱰᱤ ᱱᱟᱯᱟᱭ ᱨᱮᱭᱟᱜ ᱦᱚᱲᱢᱚ ᱛᱟᱦᱮᱸ ᱠᱟᱱᱟ᱾ ᱚᱱᱟ ᱫᱟᱨᱟᱭ ᱛᱮ ᱞᱚᱞᱚ ᱥᱤᱛᱩᱝ ᱨᱮ ᱨᱟᱥᱟ ᱪᱮᱯᱮᱡ ᱵᱷᱤᱸᱫᱟᱹᱲᱮᱱᱟᱭ ᱚᱱᱟᱨᱮ᱾ ᱤᱱᱟᱹ ᱯᱚᱨᱮ ᱪᱮᱫ ᱮ ᱢᱮᱱᱮᱫ ᱠᱟᱱᱟ ᱡᱮ ᱤᱱᱟᱹ ᱯᱚᱨᱮ ᱢᱮᱱᱮᱫ ᱠᱟᱱᱟᱭ ᱡᱮ ᱟᱥᱨᱚᱭ ᱞᱮᱱ ᱠᱤᱱ ᱢᱟᱹᱱᱢᱤ ᱡᱚᱲ, ᱟᱹᱠᱩᱞ ᱵᱤᱠᱩᱞ ᱞᱮᱱᱟ ᱠᱤᱱ ᱥᱮ ᱵᱤᱠᱞᱟᱹᱣ ᱞᱮᱱᱟ ᱠᱤᱱ, ᱢᱮᱱᱫᱚ ᱡᱟᱦᱟᱸᱭ ᱨᱮᱱ ᱟᱭᱳ ᱵᱟᱵᱟ ᱠᱚ ᱜᱩᱨ ᱞᱮᱱᱠᱷᱟᱱ ᱦᱮᱢᱟᱞ ᱩᱢᱩᱞ ᱪᱟᱵᱟᱭᱮᱱ ᱞᱮᱠᱟ ᱵᱩᱡᱷᱟᱹᱜ ᱟᱠᱚ᱾ ᱥᱤᱛᱩᱝ ᱛᱮ ᱚᱠᱟ ᱞᱮᱠᱟ ᱩᱞ ᱵᱟᱠᱩᱞ ᱠᱚ ᱵᱩᱡᱷᱟᱹᱣᱟ, ᱚᱱᱠᱟᱜᱮ ᱟᱭᱳ ᱵᱟᱵᱟ ᱠᱚ ᱜᱩᱨ ᱞᱮᱱᱠᱷᱟᱱ ᱩᱢᱩᱞ ᱠᱷᱚᱱ ᱪᱩᱰᱟᱹᱨ ᱟᱠᱟᱱ ᱞᱮᱠᱟ ᱠᱚ ᱵᱩᱡᱷᱟᱹᱣᱟ᱾ ᱚᱱᱟᱜᱮ ᱱᱚᱣᱟ ᱥᱮᱨᱮᱧ ᱛᱟᱞᱟᱛᱮ ᱢᱮᱱ ᱥᱚᱫᱚᱨ ᱟᱠᱟᱱᱟ᱾ ᱛᱚ ᱚᱱᱠᱟᱜᱮ ᱟᱭᱢᱟ ᱥᱮᱨᱮᱧ ᱱᱚᱰᱮ ᱢᱮᱱᱟᱜ ᱟᱠᱟᱫᱟ, ᱡᱟᱦᱟᱸ ᱫᱚ ᱱᱚᱣᱟ ᱨᱮᱱᱟᱜ ᱵᱷᱟᱸᱰᱟᱱ ᱨᱮᱱᱟᱜ ᱡᱟᱦᱟᱸ ᱥᱮᱨᱮᱧ ᱠᱚ, ᱚᱱᱟ ᱚᱲᱮ ᱚᱲᱯᱟᱛ ᱵᱚᱱ ᱥᱮᱨᱮᱧ ᱵᱚᱱ ᱧᱮᱞ ᱮᱫᱟ, ᱟᱨ ᱚᱱᱟ ᱨᱮᱱᱟᱜ ᱵᱤᱥᱲᱤ ᱠᱟᱛᱷᱟ ᱠᱚ ᱥᱮ ᱚᱱᱟ ᱥᱮᱨᱮᱧ ᱨᱮᱱᱟᱜ ᱡᱟᱦᱟᱸ ᱢᱮᱱᱮᱛ, ᱚᱠᱟ ᱞᱮᱠᱟᱭ ᱢᱮᱱᱮᱫ ᱠᱟᱱᱟ, ᱦᱮᱸ, ᱚᱱᱟ ᱥᱮᱨᱮᱧ ᱛᱟᱞᱟᱛᱮ ᱚᱱᱟ ᱠᱟᱛᱷᱟ ᱠᱚᱵᱚᱱ ᱵᱟᱰᱟᱭ ᱫᱟᱲᱮᱭᱟᱜ ᱠᱟᱱᱟ᱾ ᱛᱚ ᱱᱚᱝᱠᱟ ᱞᱮᱠᱟᱛᱮ ᱟᱵᱚ ᱵᱚᱱ ᱧᱮᱞᱟ ᱡᱮ ᱟᱵᱚᱣᱟᱜ ᱥᱟᱶᱦᱮᱫ ᱨᱮ ᱱᱚᱝᱠᱟᱱ ᱡᱟᱦᱟᱸ ᱫᱚ ᱨᱚᱲ ᱥᱟᱶᱦᱮᱫ ᱥᱮ ᱦᱚᱲ ᱥᱟᱶᱦᱮᱫ ᱵᱚᱱ ᱢᱮᱱᱮᱫ ᱠᱟᱱᱟ, ᱚᱱᱟ ᱨᱮᱱᱟᱜ ᱩᱱᱟᱹᱜ ᱫᱟᱲᱮ ᱠᱟᱱᱟ, ᱥᱮ ᱡᱟᱦᱟᱸ ᱫᱚ ᱥᱮᱫᱟᱭ ᱠᱷᱚᱱ ᱚᱱᱟ ᱟᱸᱡᱚᱢ ᱟᱸᱡᱚᱢ ᱛᱮᱜᱮ ᱱᱤᱛᱚᱜ ᱚᱞ ᱵᱮᱞ ᱛᱟᱞᱟᱛᱮ ᱱᱚᱣᱟ ᱨᱮᱱᱟᱜ ᱡᱟᱦᱟᱸ ᱪᱟᱨᱪᱟᱣ ᱦᱩᱭᱩᱜ ᱠᱟᱱᱟ, ᱥᱮ ᱱᱚᱣᱟ ᱫᱚ ᱠᱤᱱᱛᱩ ᱟᱹᱰᱤ ᱡᱩᱜᱽ ᱡᱤᱭᱟᱹᱲ ᱥᱟᱶᱦᱮᱫ ᱠᱟᱱᱟ᱾ ᱱᱚᱣᱟ ᱫᱚ ᱡᱟᱦᱟᱸ ᱛᱤᱱᱟᱹᱜ ᱢᱟᱨᱮ ᱦᱩᱭ ᱦᱚᱪᱚᱱᱤᱡ, ᱱᱚᱣᱟ ᱠᱚᱫᱚ ᱠᱤᱱᱛᱩ ᱛᱟᱦᱮᱸ ᱪᱟᱞᱟᱜᱼᱟ, ᱠᱤᱱᱛᱩ ᱚᱱᱟ ᱨᱮᱱᱟᱜ ᱟᱵᱚᱣᱟᱜ ᱟᱺᱜᱤᱵᱷᱟᱨ ᱥᱮ ᱫᱟᱭᱵᱷᱟᱨ ᱦᱟᱛᱟᱣ ᱦᱩᱭᱩᱜ ᱛᱟᱵᱚᱱᱟ᱾ ᱟᱵᱚᱣᱟᱜ ᱞᱟᱠᱪᱟᱨ ᱥᱮ ᱟᱵᱚᱣᱟᱜ ᱥᱮᱨᱣᱟ ᱵᱟᱧᱪᱟᱣ ᱫᱚᱦᱚ ᱨᱮ ᱟᱵᱚ ᱱᱤᱛᱚᱜ ᱨᱮᱱ ᱱᱟᱦᱟᱜ ᱯᱚᱝ ᱯᱚᱝᱲᱟ ᱡᱟᱦᱟᱸᱭ ᱠᱚ ᱢᱮᱱᱟᱜ ᱟᱠᱟᱫ ᱵᱚᱱᱟ, ᱩᱱᱠᱩ ᱜᱮ ᱱᱚᱣᱟ ᱨᱮᱱᱟᱜ ᱫᱟᱭᱵᱷᱟᱨ ᱫᱚ ᱦᱟᱛᱟᱣ ᱞᱟᱹᱠᱛᱤ ᱠᱟᱱᱟ᱾ ᱟᱨ ᱵᱟᱝᱠᱷᱟᱱ ᱛᱟᱭᱚᱢ ᱥᱮ ᱯᱚᱨᱚᱵᱚᱨᱛᱤ ᱠᱷᱮᱛᱨᱮ ᱟᱵᱚ ᱧᱮᱞᱚᱜᱼᱟ, ᱟᱵᱚᱣᱟᱜ ᱴᱚᱴᱷᱟ ᱵᱷᱤᱛᱛᱤᱠ ᱡᱟᱦᱟᱸ ᱧᱮᱞᱚᱜ ᱠᱟᱱᱟ ᱞᱟᱠᱪᱟᱨ ᱨᱮᱱᱟᱜ ᱵᱷᱮᱯᱮᱜᱮᱫ ᱥᱮ ᱵᱷᱤᱱᱟᱹ ᱵᱷᱤᱱᱟᱹ, ᱦᱮᱸ, ᱛᱚ ᱱᱚᱣᱟ ᱞᱮᱠᱟᱛᱮ ᱟᱵᱚ ᱯᱚᱨᱚᱵᱚᱨᱛᱤ ᱠᱷᱮᱛᱨᱮ ᱨᱮ ᱟᱵᱚ ᱠᱚ ᱢᱩᱫᱽ ᱨᱮᱜᱮ ᱦᱟᱸᱜ ᱨᱟᱯᱟᱪᱟᱜ ᱥᱤᱨᱡᱟᱹᱜᱼᱟ, ᱦᱮᱸ ᱥᱮ? ᱢᱟ ᱮᱱᱠᱷᱟᱱ ᱛᱮᱦᱮᱧᱟᱜ ᱥᱮ ᱱᱤᱛᱚᱜ ᱞᱮᱠᱟᱱᱟᱜ ᱵᱷᱤᱰᱤᱭᱳ ᱱᱚᱰᱮ ᱜᱤᱧ ᱢᱩᱪᱟᱹᱫ ᱦᱟᱛᱟᱲ ᱮᱫᱟ᱾ ᱟᱨ ᱯᱚᱨᱚᱵᱚᱨᱛᱤ ᱠᱷᱮᱛᱨᱮ ᱱᱚᱣᱟ ᱨᱮᱱᱟᱜ ᱡᱟᱦᱟᱸ ᱦᱟᱹᱴᱤᱧ ᱮᱠᱷᱚᱱᱳ ᱢᱮᱱᱟᱜ ᱟᱠᱟᱫ ᱜᱮᱭᱟ, ᱢᱩᱪᱟᱹᱫ ᱫᱚ ᱟᱹᱣᱨᱤᱭᱟᱜᱼᱟ᱾ ᱛᱚ ᱯᱚᱨᱚᱵᱚᱨᱛᱤ ᱠᱷᱮᱛᱨᱮ ᱥᱮ ᱯᱚᱨᱚᱵᱚᱨᱛᱤ ᱵᱷᱤᱰᱤᱭᱳ ᱨᱮᱵᱚᱱ ᱜᱟᱞᱢᱟᱨᱟᱣᱟ᱾